ᱥᱳᱥᱟᱞ ᱢᱤᱰᱤᱭᱟ ᱨᱮ ᱱᱤᱭᱟᱹ ᱫᱷᱚᱨᱚᱢ ᱵᱟᱠᱷᱨᱟ ᱛᱮ ᱤᱧᱟᱹᱜ ᱚᱯᱤᱱᱤᱭᱚᱱ ᱯᱮ ᱧᱮᱞ ᱟᱠᱟᱫ ᱛᱟᱵᱚᱱᱟ᱾ ᱟᱵᱚ ᱤᱱᱰᱤᱭᱟ ᱨᱮ 720ᱴᱤ ᱪᱮᱛᱟᱱ ᱴᱨᱟᱭᱵᱮᱞ ᱜᱳᱥᱴᱤ ᱢᱮᱱᱟᱜ ᱵᱚᱱᱟ᱾ ᱚᱱᱟ ᱢᱚᱫᱽᱫᱷᱮ ᱨᱮ ᱥᱟᱱᱛᱟᱲ ᱵᱚᱱ ᱢᱤᱫᱴᱟᱝᱟ, 719ᱴᱤ ᱟᱵᱚ ᱠᱷᱚᱱ ᱦᱚᱸ ᱵᱟᱹᱲᱛᱤ ᱢᱮᱱᱟᱜ ᱠᱚᱣᱟ᱾ ᱯᱳᱭᱞᱳ ᱱᱤᱭᱟᱹ ᱠᱟᱛᱷᱟ ᱵᱟᱲᱟᱭ ᱫᱚᱨᱠᱟᱨ ᱛᱟᱵᱚᱱ᱾ ᱟᱨ ᱯᱨᱚᱛᱮᱠᱴᱤ ᱴᱨᱟᱭᱵᱮᱞ ᱜᱳᱥᱴᱤ ᱜᱮ ᱡᱟᱦᱟᱱᱟᱜ ᱵᱟᱝ ᱡᱟᱦᱟᱱᱟᱜ ᱫᱷᱚᱨᱚᱢ ᱠᱚ ᱢᱟᱱᱟᱣᱟ᱾ ᱟᱨ ᱯᱨᱚᱛᱮᱠᱴᱤ ᱴᱨᱟᱭᱵᱮᱞ ᱜᱮ, ᱯᱨᱚᱛᱮᱠᱴᱤ ᱟᱹᱫᱤᱵᱟᱹᱥᱤ ᱜᱮ ᱟᱯᱱᱟᱨ ᱞᱮᱠᱟᱛᱮ ᱫᱟᱨᱮ ᱵᱩᱴᱟᱹ ᱨᱮᱜᱮ ᱠᱚ ᱵᱚᱸᱜᱟ ᱵᱩᱨᱩ᱾ ᱱᱚᱣᱟ ᱦᱩᱭᱩᱜ ᱠᱟᱱᱟ first identity of tribal community or tribal people. ᱟᱹᱫᱤᱵᱟᱹᱥᱤ ᱢᱟᱹᱱᱢᱤ ᱠᱚᱣᱟᱜ ᱯᱷᱮᱰᱟᱛ ᱟᱨ ᱯᱳᱭᱞᱳ ᱩᱯᱨᱩᱢ ᱜᱮ ᱱᱚᱣᱟ ᱠᱟᱱᱟ᱾ ᱩᱱᱠᱩ ᱫᱚ ᱫᱟᱨᱮ ᱵᱩᱴᱟᱹ ᱠᱚ ᱵᱚᱸᱜᱟᱜᱼᱟ᱾ ᱛᱮᱦᱮᱧ ᱡᱟ ᱜᱮᱵᱚᱱ ᱦᱮᱡ ᱥᱮᱴᱮᱨ ᱟᱠᱟᱱ, ᱤᱛᱟᱹ ᱡᱩᱫᱤ ᱴᱷᱤᱠ ᱛᱟᱦᱮᱱᱟ, ᱢᱤᱫᱴᱟᱝ ᱡᱟᱝ ᱠᱷᱚᱱ ᱜᱮ 100 ᱜᱚᱴᱟᱝ ᱫᱟᱨᱮ ᱚᱢᱚᱱᱚᱜᱼᱟ ᱟᱨ 100 ᱫᱟᱨᱮ ᱠᱷᱚᱱ ᱦᱟᱡᱟᱨ ᱦᱟᱡᱟᱨ ᱡᱚ ᱵᱤᱞᱤᱜᱼᱟ᱾ ᱚᱱᱟ ᱞᱮᱠᱟᱛᱮ ᱡᱟᱦᱟᱸ ᱛᱤᱱᱟᱹᱜ ᱯᱮ ᱦᱮᱡ ᱟᱠᱟᱱ ᱛᱟᱵᱚᱱ ᱥᱮ ᱡᱟᱦᱟᱸ ᱛᱤᱱᱟᱹᱜ ᱜᱮᱵᱚᱱ ᱥᱮᱴᱮᱨ ᱟᱠᱟᱱ, ᱟᱵᱚ ᱡᱩᱫᱤ ᱟᱵᱚᱣᱟᱜ ᱫᱟᱭᱤᱛᱛᱚ ᱵᱚᱱ ᱯᱟᱞᱚᱱ ᱞᱮᱠᱷᱟᱱ, ᱮᱱᱛᱮ ᱨᱮᱦᱚᱸ ᱟᱵᱚᱣᱟᱜ ᱥᱟᱶᱛᱟ ᱫᱚ ᱞᱟᱦᱟ ᱥᱮᱫ ᱜᱮ ᱞᱟᱦᱟ ᱪᱟᱞᱟᱜᱼᱟ᱾ ᱦᱩᱭ ᱫᱟᱲᱮᱭᱟᱜᱼᱟ, ᱡᱟᱦᱟᱸᱭ ᱡᱟᱦᱟᱸᱭ ᱠᱚ ᱱᱚᱰᱮ ᱱᱮᱣᱛᱟ ᱠᱚ ᱛᱟᱦᱮᱸ ᱠᱟᱱᱟ, ᱵᱤᱵᱷᱤᱱᱱᱚ ᱠᱟᱹᱢᱤ ᱨᱮ ᱵᱮᱥᱛᱚ ᱢᱮᱱᱟᱜ ᱟᱠᱟᱫ ᱠᱚᱣᱟ, ᱥᱮ ᱥᱟᱺᱜᱤᱧ ᱫᱤᱥᱚᱢ ᱠᱷᱚᱱ ᱵᱟᱠᱚ ᱦᱮᱡ ᱫᱟᱲᱮ ᱠᱟᱣᱫᱟ, ᱥᱮ ᱡᱟᱦᱟᱸ ᱞᱮᱠᱟᱱ ᱯᱟᱨᱥᱚᱱᱟᱞ ᱮᱴᱠᱮᱴᱚᱬᱮ ᱦᱚᱸ ᱛᱟᱦᱮᱸ ᱫᱟᱲᱮᱭᱟᱜᱼᱟ᱾ ᱚᱱᱟ ᱠᱷᱟᱹᱛᱤᱨ ᱛᱮ ᱩᱱᱠᱩ ᱪᱮᱛᱟᱱ ᱦᱚᱸ ᱡᱟᱦᱟᱸ ᱞᱮᱠᱟ ᱨᱟᱹᱜᱤ ᱟᱹᱲᱤᱥ ᱫᱚ ᱵᱟᱵᱚᱱ ᱥᱟᱢᱟᱝᱟ᱾ ᱟᱵᱚ ᱠᱚ ᱥᱟᱶᱛᱮ ᱩᱱᱠᱩ ᱠᱚᱦᱚᱸ ᱥᱟᱱᱟᱢ ᱠᱚᱜᱮ ᱱᱟᱭᱛᱮ ᱱᱟᱯᱟᱭ ᱛᱮᱵᱚᱱ ᱛᱟᱦᱮᱸ ᱠᱚᱜ ᱢᱟ᱾ ᱤᱧᱟᱹᱜ ᱞᱟᱹᱭ ᱠᱟᱛᱷᱟ ᱫᱚ ᱱᱤᱭᱟᱹ ᱠᱟᱱᱟ, ᱟᱵᱚ ᱟᱹᱫᱤᱵᱟᱹᱥᱤ ᱠᱚ ᱥᱮ ᱟᱵᱚ ᱥᱟᱱᱛᱟᱲ ᱠᱚ ᱡᱟᱦᱟᱸ ᱛᱤᱱᱟᱹᱜ ᱫᱷᱚᱨᱚᱢ ᱵᱚᱱ ᱢᱟᱱᱟᱣ ᱫᱚ, ᱚᱱᱠᱟ ᱞᱮᱠᱟᱛᱮ ᱤᱧ ᱵᱟᱵᱟ ᱦᱚᱸ ᱢᱤᱫᱴᱟᱝ ᱫᱷᱚᱨᱚᱢ ᱨᱮᱱᱟᱜ ᱧᱩᱛᱩᱢᱮ ᱞᱟᱹᱭ ᱦᱚᱴᱚ ᱠᱟᱣᱫᱤᱧᱟ ᱡᱮ, "ᱵᱮᱴᱟ, ᱟᱵᱚ ᱫᱚ ᱱᱚᱣᱟ ᱫᱷᱚᱨᱚᱢ ᱦᱚᱲ ᱠᱟᱱᱟ ᱵᱚᱱ᱾ ᱞᱟᱹᱭ ᱫᱚ, ᱟᱵᱚ ᱫᱚ ᱥᱟᱹᱨᱤ ᱫᱷᱚᱨᱚᱢ ᱦᱚᱲ ᱠᱟᱱᱟ ᱵᱚᱱ᱾ ᱢᱮᱱᱠᱷᱟᱱ ᱡᱚᱠᱷᱚᱱᱤᱧ ᱦᱟᱨᱟᱭᱮᱱᱟ, 21 ᱵᱚᱪᱷᱚᱨ ᱵᱚᱭᱚᱥ ᱠᱷᱚᱱ ᱟᱛᱳ ᱚᱲᱟᱜ ᱠᱷᱚᱱᱤᱧ ᱚᱰᱚᱠ ᱠᱟᱱᱟ, ᱱᱤᱛ ᱦᱟᱹᱵᱤᱡ ᱛᱮᱦᱚᱸ ᱤᱧᱟᱹᱜ ᱡᱟᱱᱟᱢ ᱫᱤᱥᱚᱢ ᱨᱮᱫᱚ ᱵᱟᱹᱱᱩᱜ ᱤᱧᱟ᱾ 21 ᱵᱚᱪᱷᱚᱨ ᱠᱷᱚᱱ ᱡᱚᱠᱷᱚᱱ ᱟᱛᱳ ᱚᱲᱟᱜ ᱠᱷᱚᱱᱤᱧ ᱚᱰᱚᱠ ᱠᱟᱱᱟ, ᱵᱷᱟᱨᱚᱛ ᱫᱤᱥᱚᱢ ᱨᱮᱱᱟᱜ ᱥᱟᱱᱛᱟᱲ ᱚᱫᱽᱫᱷᱩᱥᱤᱛᱚ ᱯᱨᱚᱛᱛᱮᱠᱴᱤ ᱨᱟᱡᱽᱡᱚ ᱨᱮ ᱛᱤᱱᱟᱹᱜ ᱵᱟᱹᱲᱛᱤ ᱪᱟᱞᱟᱣ ᱥᱚᱢᱵᱷᱚᱵ, ᱫᱚᱢᱮ ᱫᱚ ᱵᱟᱹᱧ ᱯᱩᱨᱟᱹᱣ ᱠᱟᱫᱟ, ᱛᱚ ᱛᱤᱱᱟᱹᱜ ᱵᱟᱹᱲᱛᱤ ᱪᱟᱞᱟᱜ ᱥᱚᱢᱵᱷᱚᱵ ᱩᱱᱟᱹᱜ ᱫᱚᱧ ᱫᱟᱬᱟ ᱟᱠᱟᱫᱟ᱾ ᱟᱨ ᱫᱟᱬᱟ ᱠᱟᱛᱮᱧ ᱧᱮᱞ ᱟᱠᱟᱫᱟ, ᱟᱵᱚ ᱥᱟᱱᱛᱟᱲ ᱠᱚ ᱥᱟᱹᱨᱤ ᱫᱷᱚᱨᱚᱢ ᱥᱩᱢᱩᱝ ᱫᱚ ᱵᱟᱝᱟ, ᱥᱟᱨᱱᱟ ᱫᱷᱚᱨᱚᱢ ᱠᱚ ᱢᱟᱱᱟᱣᱟ, ᱵᱤᱫᱤᱱ ᱫᱷᱚᱨᱚᱢ ᱠᱚ ᱢᱟᱱᱟᱣᱟ, ᱦᱟᱺᱰᱤ ᱫᱷᱚᱨᱚᱢ ᱠᱚ ᱢᱟᱱᱟᱣᱟ, ᱵᱟᱦᱟ ᱫᱷᱚᱨᱚᱢ ᱠᱚ ᱢᱟᱱᱟᱣᱟ, ᱴᱤᱠᱞᱤ ᱫᱷᱚᱨᱚᱢ ᱠᱚ ᱢᱟᱱᱟᱣᱟ᱾ ᱚᱱᱛᱚᱛᱚ ᱵᱟᱝ ᱵᱟᱝ ᱛᱮ ᱨᱮᱦᱚᱸ 15ᱴᱤ ᱠᱷᱚᱱ 20ᱴᱤ ᱫᱷᱚᱨᱚᱢ ᱠᱷᱟᱹᱞᱤ ᱟᱵᱚ ᱥᱟᱱᱛᱟᱲ ᱜᱮᱠᱚ ᱢᱟᱱᱟᱣᱟ᱾ ᱢᱤᱫ ᱜᱮ ᱛᱟᱵᱚᱱ ᱨᱚᱲ ᱞᱟᱸᱫᱟ, ᱢᱤᱫ ᱜᱮ ᱛᱟᱵᱚᱱ ᱟᱹᱨᱤᱪᱟᱹᱞᱤ᱾ ᱢᱮᱱᱠᱷᱟᱱ ᱫᱩᱠ ᱨᱮᱱᱟᱜ ᱠᱟᱛᱷᱟ, ᱤᱱᱤ ᱡᱟᱦᱮᱨ ᱟᱭᱳ ᱜᱮᱵᱚᱱ ᱵᱚᱸᱜᱟᱭ ᱠᱟᱱ, ᱤᱱᱤ ᱢᱟᱨᱟᱝ ᱵᱩᱨᱩ ᱜᱮᱵᱚᱱ ᱵᱚᱸᱜᱟᱭ ᱠᱟᱱ, ᱩᱱᱠᱩ ᱢᱚᱬᱮ ᱠᱚ ᱛᱩᱨᱩᱭ ᱠᱚ ᱜᱮᱵᱚᱱ ᱵᱚᱸᱜᱟ ᱟᱠᱚ ᱠᱟᱱ, ᱫᱷᱚᱨᱚᱢ ᱧᱩᱛᱩᱢ ᱫᱚ ᱪᱤᱠᱟᱹ ᱞᱮᱠᱟᱛᱮ ᱵᱤᱥᱴᱤ ᱦᱩᱭᱱᱟ? ᱱᱚᱣᱟ ᱫᱩᱠ ᱠᱷᱚᱱ ᱜᱮ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱴᱷᱮᱱ ᱤᱧᱟᱹᱜ ᱥᱚᱵ ᱫᱤᱱ ᱨᱮᱱᱟᱜ ᱠᱩᱠᱞᱤ ᱛᱟᱦᱮᱸ ᱠᱟᱱ ᱛᱤᱧᱟ, ᱚᱠᱟ ᱞᱮᱠᱟᱛᱮ ᱱᱚᱰᱮ ᱠᱷᱚᱱ ᱵᱚᱱ ᱫᱩᱜ ᱫᱟᱨᱟᱢᱚᱜᱼᱟ? ᱩᱱᱤᱭᱟᱜ ᱢᱟᱱᱛᱟᱨ ᱫᱚ ᱱᱚᱣᱟ ᱛᱟᱦᱮᱸ ᱠᱟᱱᱟ᱾ ᱟᱹᱞᱤᱧ ᱫᱚ ᱜᱚᱲᱚᱢᱤᱭᱟᱹ ᱥᱟᱹᱜᱟᱹᱭ ᱦᱚᱸᱞᱤᱧ ᱛᱟᱦᱮᱸ ᱠᱟᱱᱟ᱾ ᱡᱚᱠᱷᱚᱱ ᱟᱛᱳ ᱚᱲᱟᱜ ᱨᱮ ᱟᱯᱱᱟᱨ ᱞᱮᱠᱟᱛᱮᱞᱤᱧ ᱨᱚᱯᱚᱲ ᱛᱟᱦᱮᱸᱱ, ᱱᱚᱣᱟ ᱠᱚᱫᱚ ᱵᱟᱹᱲᱛᱤ ᱚᱱᱟ ᱥᱚᱢᱚᱭ ᱜᱮ ᱨᱚᱯᱚᱲ ᱠᱚᱫᱚ ᱦᱩᱭᱩᱜ ᱛᱟᱦᱮᱸᱫ᱾ ᱢᱤᱫ ᱫᱤᱱᱮ ᱢᱤᱛᱟᱹᱧ ᱠᱟᱱᱟ, "ᱦᱟᱲᱟᱢ, ᱡᱟᱹᱱᱩᱢ ᱵᱤᱞᱤ ᱯᱮ ᱵᱟᱲᱟᱭᱟ ᱛᱚ? ᱵᱟᱲᱟᱭᱟ ᱯᱮ ᱛᱚ ᱡᱟᱹᱱᱩᱢ ᱵᱤᱞᱤ? ᱵᱟᱲᱟᱭᱟ ᱯᱮ ᱥᱮ?" ᱦᱳᱭ, ᱟᱭᱟᱜ ᱱᱟᱹᱭᱦᱟᱹᱨ ᱫᱚ ᱛᱟᱦᱮᱸ ᱠᱟᱱᱟ ᱡᱷᱟᱲᱠᱷᱚᱸᱰ ᱨᱮ᱾ ᱢᱤᱛᱟᱹᱧᱟ, "ᱵᱟᱲᱟᱭᱟᱢ ᱱᱚᱣᱟ ᱡᱟᱹᱱᱩᱢ ᱵᱤᱞᱤ ᱤᱧᱟᱹᱜ ᱱᱟᱹᱭᱦᱟᱹᱨ ᱨᱮ ᱪᱮᱫ ᱠᱚ ᱞᱟᱹᱭᱟ?" ᱪᱮᱫ ᱠᱚ ᱞᱟᱹᱭᱟ? ᱰᱤᱰᱷᱟᱹᱲᱤ ᱠᱚ ᱞᱟᱹᱭᱟ᱾ ᱦᱩᱭ ᱫᱟᱲᱮᱭᱟᱜᱼᱟ, ᱤᱧ ᱫᱚ ᱵᱟᱹᱧ ᱵᱟᱲᱟᱭ ᱠᱟᱱ ᱛᱟᱦᱮᱸᱫ᱾ ᱞᱟᱹᱭᱫᱟ, "ᱛᱟᱦᱞᱮ ᱱᱤᱭᱟᱹ ᱢᱤᱫᱴᱟᱝ ᱜᱮ ᱡᱚ, ᱟᱵᱚ ᱫᱚᱵᱚᱱ ᱞᱟᱹᱞᱟᱹᱭ ᱠᱟᱱᱟ ᱡᱟᱹᱱᱩᱢ ᱵᱮᱞᱮ, ᱟᱨ ᱩᱱᱠᱩ ᱫᱚᱠᱚ ᱞᱟᱹᱞᱟᱹᱭ ᱠᱟᱱᱟ ᱰᱤᱰᱷᱟᱹᱲᱤ᱾ ᱢᱮᱱᱠᱷᱟᱱ ᱡᱚ ᱫᱚ ᱢᱤᱫᱴᱟᱝ ᱜᱮᱭᱟ, ᱡᱚᱢ ᱨᱮᱦᱚᱸ ᱤᱱᱟᱹᱜᱮ ᱴᱮᱥᱴ ᱠᱟᱱᱟ, ᱠᱳᱱᱳ ᱯᱷᱟᱨᱟᱠ ᱵᱟᱹᱱᱩᱜᱼᱟ᱾ ᱱᱚᱰᱮ ᱦᱚᱸ ᱡᱟᱦᱟᱸ ᱞᱮᱠᱟ ᱡᱟᱹᱱᱩᱢ ᱢᱮᱱᱟᱜᱼᱟ, ᱚᱸᱰᱮ ᱦᱚᱸ ᱡᱟᱹᱱᱩᱢ ᱢᱮᱱᱟᱜᱼᱟ, ᱱᱚᱰᱮ ᱦᱚᱸ ᱡᱟᱦᱟᱸ ᱞᱮᱠᱟ ᱡᱚ ᱠᱟᱱ, ᱡᱟᱦᱟᱸ ᱞᱮᱠᱟ ᱵᱮᱞᱮ ᱠᱟᱱ, ᱚᱸᱰᱮ ᱦᱚᱸ ᱤᱱᱟᱹ ᱞᱮᱠᱟ ᱜᱮ, ᱢᱮᱱᱠᱷᱟᱱ ᱧᱩᱛᱩᱢ ᱛᱮᱫ ᱯᱷᱟᱨᱟᱠᱟ᱾ ᱛᱤᱱ ᱫᱤᱱ ᱢᱤᱱᱟᱹᱧ ᱵᱟᱹᱱᱩᱜᱤᱧ, ᱱᱚᱣᱟ ᱢᱟᱱᱛᱟᱨ ᱫᱚ ᱢᱚᱱᱮ ᱫᱚᱦᱚ ᱠᱟᱜ ᱢᱮ, ᱱᱚᱣᱟ ᱨᱮᱱᱟᱜ ᱧᱩᱛᱩᱢ ᱫᱚ ᱰᱤᱰᱷᱟᱹᱲᱤ ᱠᱟᱱᱟ᱾ ᱱᱚᱣᱟ ᱨᱮᱱᱟᱜ ᱧᱩᱛᱩᱢ ᱜᱮ ᱡᱟᱹᱱᱩᱢ ᱵᱮᱞᱮ ᱦᱚᱸ ᱠᱟᱱᱟ᱾ ᱚᱱᱠᱟ ᱞᱮᱠᱟᱛᱮ ᱟᱵᱚᱣᱟᱜ ᱫᱷᱚᱨᱢᱚ ᱡᱟᱦᱟᱸᱭ ᱡᱟᱦᱟᱸ ᱨᱮᱜᱮ ᱠᱚ ᱡᱟᱦᱟᱸ ᱠᱚ ᱧᱩᱛᱩᱢ ᱟᱠᱟᱫ, ᱢᱮᱱᱠᱷᱟᱱ ᱤᱱᱟᱹ ᱢᱤᱫᱴᱟᱝ ᱜᱮ, ᱚᱱᱮ ᱡᱟᱦᱮᱨ ᱨᱮᱜᱮ ᱠᱚ ᱵᱚᱸᱜᱟᱜᱼᱟ, ᱵᱮᱲᱟ ᱨᱟᱠᱟᱵ ᱥᱮᱫ ᱥᱟᱢᱟᱝ ᱠᱟᱛᱮ ᱜᱮ ᱠᱚ ᱵᱚᱸᱜᱟᱜᱼᱟ᱾ ᱟᱨ ᱤᱱᱠᱩ ᱵᱚᱸᱜᱟ ᱠᱚᱜᱮ ᱠᱚ ᱵᱚᱸᱜᱟ ᱠᱚᱣᱟ ᱜᱚᱴᱟ ᱫᱷᱟᱹᱨᱛᱤ ᱨᱮᱱ ᱥᱟᱱᱛᱟᱲ᱾ ᱚᱱᱟ ᱞᱮᱠᱟᱛᱮ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱛᱤᱱᱟᱹᱜ ᱜᱟᱹᱠᱷᱩᱲᱤᱭᱟᱹ ᱠᱚ ᱢᱮᱱᱟᱜ ᱟᱠᱟᱫ ᱞᱮᱭᱟ, ᱡᱷᱚᱛᱚ ᱫᱩᱲᱩᱵ ᱢᱤᱫ ᱠᱟᱛᱮ ᱟᱞᱮ ᱞᱮ ᱜᱚᱴᱟ ᱞᱮᱫᱟ, ᱤᱧ ᱥᱟᱹᱨᱤ ᱠᱷᱟᱱ, ᱟᱢ ᱥᱟᱨᱱᱟ ᱠᱷᱟᱱ, ᱟᱞᱟᱝ ᱨᱮᱱ ᱦᱟᱯᱲᱟᱢ ᱠᱚ ᱛᱤᱥ ᱦᱚᱸ ᱵᱟᱠᱚ ᱛᱟᱯᱟᱢ ᱟᱠᱟᱱ ᱠᱷᱟᱱ, ᱟᱞᱟᱝ ᱦᱚᱸ ᱵᱟᱞᱟᱝ ᱛᱟᱯᱟᱢᱟ᱾ ᱫᱩᱠ ᱨᱮᱱᱟᱜ ᱠᱟᱛᱷᱟ ᱟᱨ ᱢᱤᱫᱴᱟᱝ ᱤᱧ ᱞᱟᱹᱭ ᱞᱮᱜᱮ᱾ ᱢᱤᱫᱴᱟᱝ ᱤᱧ ᱫᱤᱫᱤ ᱞᱮ ᱜᱚᱝ ᱠᱟᱫᱮᱭᱟ ᱡᱷᱟᱲᱠᱷᱚᱸᱰ ᱨᱮ, ᱥᱩᱨ ᱥᱩᱯᱩᱨ ᱯᱩᱨᱩᱞᱤᱭᱟᱹ ᱨᱮ ᱢᱤᱫᱴᱟᱝ ᱠᱩᱲᱤ ᱜᱤᱫᱽᱨᱟᱹ ᱠᱚ ᱡᱚᱢ ᱡᱟᱹᱛ ᱠᱮᱫᱮᱭᱟ᱾ ᱪᱮᱫ ᱠᱷᱟᱹᱛᱤᱨ? ᱩᱱᱤ ᱠᱩᱲᱤ ᱜᱤᱫᱽᱨᱟᱹ ᱫᱚ ᱥᱟᱨᱱᱟ ᱫᱷᱚᱨᱚᱢ ᱨᱮᱱ ᱠᱟᱱᱟᱭ ᱟᱨ ᱠᱚᱲᱟ ᱜᱤᱫᱽᱨᱟᱹ ᱫᱚ ᱥᱟᱹᱨᱤ ᱫᱷᱚᱨᱚᱢ ᱨᱮᱱ ᱠᱟᱱᱟᱭ᱾ ᱚᱱ ᱨᱮᱠᱚᱨᱰ ᱤᱧ ᱞᱟᱹᱭ ᱠᱟᱱᱟ ᱛᱚ, ᱨᱮᱠᱚᱨᱰ ᱮᱫᱟ ᱠᱚ ᱵᱟᱹᱵᱩ ᱛᱟᱠᱚ ᱡᱚᱛᱚ ᱵᱷᱤᱰᱤᱭᱳ ᱮᱫᱟ᱾ ᱫᱚᱢᱮ ᱞᱮ ᱵᱟᱨᱚᱱ ᱠᱮᱫ ᱠᱚᱣᱟ᱾ ᱱᱩᱱᱟᱹᱜ ᱦᱟᱡᱟᱨ ᱦᱟᱡᱟᱨ ᱵᱚᱪᱷᱚᱨ, ᱟᱵᱚ 8000 ᱵᱚᱪᱷᱚᱨ ᱨᱮᱱᱟᱜ ᱠᱟᱛᱷᱟ ᱵᱚᱱ ᱞᱟᱹᱞᱟᱹᱭ ᱠᱟᱱᱟ, ᱟᱵᱚ ᱢᱩᱫᱽᱨᱮ ᱰᱤᱵᱷᱤᱥᱚᱱ ᱵᱟᱝ ᱛᱮᱭᱟᱨ ᱟᱠᱟᱱᱟ᱾ ᱛᱮᱦᱮᱧ ᱥᱟᱹᱨᱤ ᱥᱟᱨᱱᱟ ᱠᱟᱛᱮ ᱪᱮᱫᱟᱜ ᱩᱱᱤ ᱠᱩᱲᱤ ᱜᱤᱫᱽᱨᱟᱹ ᱯᱮ ᱡᱚᱢ ᱡᱟᱹᱛᱮ ᱠᱟᱱᱟ? ᱵᱟᱠᱚ ᱵᱟᱛᱟᱣ ᱞᱮᱫᱟ, ᱡᱚᱢ ᱡᱟᱹᱛ ᱠᱮᱫᱮᱭᱟ ᱠᱚ᱾ ᱵᱟᱨᱥᱤᱧ ᱯᱚᱨᱮ ᱤᱧ ᱛᱮᱧᱟᱝ ᱢᱤᱫᱴᱟᱝ ᱢᱮᱱᱟᱭᱟ, ᱩᱱᱤ ᱯᱷᱳᱱ ᱟᱹᱧ ᱠᱟᱱᱟᱭ, "ᱟᱢ ᱫᱤᱫᱤ ᱤᱫᱤᱭᱮᱢ᱾" "ᱪᱤᱠᱟᱹᱭᱮᱱᱟᱢ ᱛᱮᱧᱟᱝ, ᱦᱟᱲᱟᱢ ᱜᱤᱫᱽᱨᱟᱹ ᱫᱚ ᱵᱚᱦᱚᱜ ᱵᱟᱹᱲᱤᱡ ᱮᱱ ᱛᱟᱢᱟ?" ᱫᱟᱫᱟ, ᱟᱯᱮ ᱡᱩᱫᱤ ᱟᱞᱮ ᱨᱮᱱ ᱠᱩᱲᱤ ᱜᱤᱫᱽᱨᱟᱹ ᱯᱮ ᱡᱚᱢ ᱡᱟᱹᱛ ᱠᱚ ᱠᱷᱟᱱ, ᱛᱟᱦᱞᱮ ᱟᱯᱮ ᱨᱮᱱ ᱠᱩᱲᱤ ᱜᱤᱫᱽᱨᱟᱹ ᱦᱚᱸᱞᱮ ᱡᱚᱢ ᱡᱟᱹᱛ ᱠᱚᱣᱟ᱾ ᱟᱢ ᱫᱤᱫᱤ ᱤᱫᱤᱭᱮᱢ, ᱟᱨ ᱵᱟᱝᱠᱷᱟᱱ ᱱᱚᱰᱮ ᱞᱮ ᱡᱚᱢ ᱡᱟᱹᱛᱮ, ᱟᱫᱚ ᱵᱟᱞᱮ ᱦᱮᱡ ᱦᱚᱪᱚ ᱟᱯᱮᱭᱟ᱾ ᱱᱤᱭᱟᱹ ᱠᱟᱛᱷᱟ ᱞᱟᱸᱫᱟ ᱞᱮᱠᱟᱱ ᱠᱟᱛᱷᱟ ᱵᱩᱡᱷᱟᱹᱜ ᱠᱟᱱ ᱨᱮᱦᱚᱸ, ᱱᱚᱣᱟ ᱢᱚᱫᱽᱫᱷᱮ ᱨᱮ ᱪᱮᱫ ᱢᱮᱱᱟᱜᱼᱟ? ᱟᱵᱚ ᱡᱮᱵᱚᱱ ᱪᱟᱵᱟᱜ ᱠᱟᱱᱟ, ᱚᱱᱟ ᱨᱮᱱᱟᱜ ᱯᱨᱚᱛᱷᱚᱢ ᱥᱩᱛᱨᱚ ᱱᱚᱣᱟ ᱢᱚᱫᱽᱫᱷᱮ ᱨᱮ ᱫᱟᱱᱟᱝ ᱢᱮᱱᱟᱜ ᱟᱠᱟᱫᱟ᱾ ᱛᱟᱦᱞᱮ ᱱᱩᱱᱫᱤᱱ ᱡᱩᱫᱤ ᱟᱵᱚᱨᱮᱱ ᱦᱟᱯᱲᱟᱢ ᱠᱚ ᱟᱵᱚ ᱥᱟᱹᱨᱤ ᱥᱟᱨᱱᱟ ᱤᱫᱤ ᱠᱟᱛᱮ ᱥᱮ ᱵᱤᱫᱤᱱ ᱫᱷᱚᱨᱚᱢ ᱤᱫᱤ ᱠᱟᱛᱮ ᱥᱮ ᱡᱟᱦᱟᱸ ᱛᱤᱱᱟᱹᱜ ᱢᱮᱱᱟᱜ ᱠᱚ ᱛᱟᱵᱚᱱᱟ, ᱱᱩᱠᱩ ᱤᱫᱤ ᱠᱟᱛᱮ ᱵᱟᱵᱚᱱ ᱠᱟᱹᱭᱫᱟᱹ ᱠᱷᱟᱹᱯᱟᱹᱨᱤ ᱠᱟᱱ ᱠᱷᱟᱱ, ᱛᱟᱦᱞᱮ ᱛᱮᱦᱮᱧ ᱪᱮᱫᱟᱜ ᱚᱱᱟ ᱠᱟᱹᱭᱫᱟᱹ ᱠᱷᱟᱹᱯᱟᱹᱨᱤ ᱵᱚᱱ ᱛᱮᱭᱟᱨ ᱮᱫᱟ? ᱛᱟᱦᱞᱮ ᱱᱚᱣᱟ ᱠᱟᱹᱭᱫᱟᱹ ᱠᱷᱟᱹᱯᱟᱹᱨᱤ ᱢᱩᱪᱟᱹᱫ ᱨᱮᱱᱟᱜ ᱦᱚᱨᱟ ᱫᱚ ᱪᱮᱫ ᱠᱟᱱᱟ? ᱢᱤᱫᱴᱟᱝ ᱫᱷᱚᱨᱚᱢ ᱛᱮ ᱧᱩᱢᱚᱜ᱾ ᱪᱮᱫᱟᱜ? ᱡᱚᱠᱷᱚᱱ ᱟᱵᱚᱣᱟᱜ ᱫᱷᱚᱨᱢᱚ ᱡᱟᱦᱟᱸ ᱞᱮᱠᱟᱛᱮ ᱪᱷᱟᱹᱴᱭᱟᱹᱨ ᱵᱟᱝ ᱛᱟᱦᱮᱸ ᱠᱟᱱ ᱫᱚ, ᱩᱱ ᱦᱚᱸ ᱠᱤᱱᱛᱩ ᱵᱤᱫᱮᱥᱤ ᱠᱚ ᱟᱵᱚᱣᱟᱜ ᱫᱷᱚᱨᱚᱢ ᱠᱚ ᱪᱷᱟᱹᱴᱭᱟᱹᱨ ᱞᱮᱫᱟ ᱟᱨ ᱟᱵᱚ ᱢᱮᱫ ᱡᱟᱹᱯᱤᱫ ᱠᱟᱛᱮ ᱚᱱᱟ ᱫᱷᱚᱨᱚᱢ ᱵᱚᱱ ᱟᱯᱱᱟᱨ ᱞᱮᱫᱟ᱾ ᱛᱟᱦᱞᱮ ᱛᱮᱦᱮᱧ ᱟᱵᱚ ᱞᱮᱠᱟᱛᱮ ᱪᱮᱫᱟᱜ ᱫᱷᱚᱨᱚᱢ ᱵᱟᱵᱚᱱ ᱟᱯᱱᱟᱨ ᱫᱟᱲᱮᱭᱟᱜᱼᱟ? ᱛᱮᱦᱮᱧ ᱟᱵᱚᱣᱟᱜ ᱱᱚᱣᱟ ᱫᱷᱚᱨᱚᱢ ᱛᱟᱞᱟᱛᱮ ᱩᱭᱦᱟᱹᱨ ᱦᱩᱭᱩᱜ ᱛᱟᱵᱚᱱᱟ᱾ ᱱᱚᱰᱮ ᱟᱵᱚᱨᱮᱱ ᱵᱟᱹᱵᱩ ᱢᱟᱹᱭ ᱛᱟᱠᱚ, ᱱᱩᱭ ᱨᱟᱢᱞᱟᱞ ᱵᱟᱹᱵᱩ ᱦᱚᱸᱭ ᱞᱟᱹᱭ ᱠᱮᱫᱟ, ᱟᱡ ᱦᱚᱸᱭ ᱥᱚᱨᱚᱥᱚᱛᱤ ᱯᱩᱡᱟᱹ ᱠᱟᱫᱟᱭ᱾ ᱟᱫᱚ ᱤᱧ ᱫᱚ ᱯᱩᱡᱟᱹ ᱫᱚ ᱵᱟᱹᱧ ᱯᱩᱡᱟᱹ ᱠᱟᱱᱟ, ᱥᱠᱩᱞ ᱨᱮᱫᱚ ᱠᱚ ᱵᱚᱸᱜᱟ ᱦᱚᱪᱚ ᱞᱤᱫᱤᱧᱟ, ᱩᱭᱦᱟᱹᱨ ᱤᱫᱟᱹᱧ ᱟᱢᱮᱢ ᱞᱟᱹᱭ ᱠᱮᱫ ᱠᱷᱟᱱ᱾ ᱪᱮᱫ ᱞᱮᱠᱟ? ᱟᱫᱚ ᱥᱠᱩᱞ ᱨᱮ ᱵᱟᱝ ᱫᱚ ᱯᱟᱲᱦᱟᱣ ᱠᱷᱟᱹᱛᱤᱨ ᱛᱮ, ᱪᱮᱫ ᱠᱷᱟᱹᱛᱤᱨ ᱛᱮ ᱠᱩᱥᱤ ᱫᱚᱠᱚ ᱠᱩᱥᱤᱭᱟᱹᱧ ᱛᱟᱦᱮᱸᱫ, ᱦᱮᱰᱢᱟᱥᱴᱟᱨᱮ ᱠᱩᱥᱤᱭᱟᱹᱧ ᱛᱟᱦᱮᱸᱫ᱾ ᱢᱮᱛᱟᱹᱧᱟ, "ᱛᱩᱭ ᱥᱮᱠᱨᱮᱴᱟᱨᱤ ᱛᱷᱟᱠᱵᱤ ᱯᱩᱡᱳᱭ᱾" ᱤᱧ ᱦᱚᱸ ᱫᱚᱢᱮ ᱠᱩᱥᱤ᱾ ᱮᱸᱜᱟᱛᱮ ᱩᱱ ᱢᱟᱨᱟᱝ ᱫᱟᱭᱤᱛᱛᱚ ᱮᱢ ᱠᱟᱣᱫᱤᱧᱟ, ᱢᱟᱱᱮ ᱫᱚᱢᱮ ᱨᱟᱹᱥᱠᱟᱹ᱾ ᱤᱧ ᱦᱚᱸ ᱥᱮᱠᱨᱮᱴᱟᱨᱤᱧ ᱛᱟᱦᱮᱸ ᱠᱟᱱᱟ ᱥᱚᱨᱚᱥᱚᱛᱤ ᱯᱩᱡᱟᱹ᱾ ᱮᱠᱫᱚᱢ ᱥᱮᱢ, ᱤᱧ ᱦᱚᱸ ᱵᱟᱹᱧ ᱵᱟᱲᱟᱭ ᱛᱟᱦᱮᱸᱫ᱾ ᱯᱚᱨᱚᱵᱚᱨᱛᱤ ᱠᱟᱞ ᱨᱤᱧ ᱵᱟᱲᱟᱭ ᱠᱟᱫᱟ᱾ ᱡᱟᱭᱦᱳᱠ, ᱮᱴᱟᱜ ᱫᱷᱚᱨᱢᱚ ᱫᱚ ᱵᱟᱵᱚᱱ ᱦᱤᱨᱠᱟᱹᱣᱟ, ᱟᱠᱚᱣᱟᱜ ᱫᱷᱚᱨᱢᱚ ᱟᱠᱚ ᱛᱮᱠᱚ ᱢᱟᱱᱟᱣ ᱛᱟᱠᱚ, ᱚᱱᱟ ᱦᱚᱸ ᱴᱷᱤᱠ ᱜᱮᱭᱟ᱾ ᱢᱮᱱᱠᱷᱟᱱ ᱟᱵᱚᱨᱮᱱ ᱜᱤᱫᱽᱨᱟᱹ ᱜᱚᱨᱚᱵᱽ ᱠᱟᱛᱷᱟ ᱡᱟᱦᱟᱸ ᱥᱤᱝᱨᱟᱹᱭ ᱵᱟᱹᱵᱩᱭ ᱞᱟᱹᱭᱮᱫ ᱛᱟᱦᱮᱸᱫ, ᱩᱱᱤ ᱜᱤᱫᱽᱨᱟᱹ ᱠᱤ ᱟᱵᱚ ᱜᱚᱨᱚᱵᱽ ᱞᱮᱠᱟᱱ ᱠᱟᱛᱷᱟ ᱵᱚᱱ ᱨᱚᱲ ᱠᱟᱣᱫᱮᱭᱟ? ᱪᱮᱫ ᱢᱮᱱᱟᱜ ᱛᱟᱭᱟ ᱵᱚᱱ ᱞᱟᱹᱭ ᱠᱟᱣᱫᱮᱭᱟ? ᱵᱟᱵᱚᱱ ᱞᱟᱹᱭ ᱠᱟᱣᱫᱮᱭᱟ᱾ ᱟᱵᱚ ᱵᱚᱱ ᱵᱟᱲᱟᱭᱟ, ᱟᱵᱚ ᱡᱮᱵᱚᱱ ᱵᱟᱦᱟ ᱯᱚᱨᱚᱵᱚᱜ ᱫᱚ, ᱟᱵᱚ ᱡᱮᱵᱚᱱ ᱢᱟᱜ ᱢᱚᱬᱮᱜ ᱫᱚ, ᱱᱚᱣᱟ ᱤᱫᱤ ᱠᱟᱛᱮ ᱜᱮ ᱜᱤᱫᱽᱨᱟᱹ ᱵᱚᱱ ᱞᱟᱹᱭ ᱠᱟᱣᱫᱮᱭᱟ? ᱪᱮᱫ ᱢᱮᱱᱟᱜᱼᱟ? ᱯᱨᱤᱛᱷᱤᱵᱤ ᱨᱮᱱᱟᱜ ᱡᱷᱚᱛᱚ ᱠᱷᱚᱱ ᱢᱟᱨᱟᱝ ᱥᱟᱬᱮᱥ ᱥᱮ ᱥᱟᱭᱮᱱᱥ ᱥᱮ ᱵᱤᱜᱽᱜᱟᱱ, ᱚᱱᱟ ᱟᱵᱚᱣᱟᱜ ᱢᱟᱜ ᱢᱚᱬᱮ ᱨᱮ, ᱚᱱᱟ ᱟᱵᱚᱣᱟᱜ ᱵᱟᱦᱟ ᱨᱮ ᱢᱮᱱᱟᱜᱼᱟ᱾ ᱯᱨᱤᱛᱷᱤᱵᱤ ᱨᱮᱱᱟᱜ ᱡᱷᱚᱛᱚ ᱠᱷᱚᱱ ᱢᱟᱨᱟᱝ ᱯᱷᱤᱞᱳᱡᱚᱯᱷᱤ ᱥᱮ ᱫᱚᱨᱥᱚᱱ, ᱚᱱᱟ ᱢᱮᱱᱟᱜᱼᱟ ᱟᱵᱚᱣᱟᱜ ᱵᱟᱦᱟ ᱨᱮ, ᱢᱟᱜ ᱢᱚᱬᱮ᱾ ᱠᱟᱹᱴᱤᱡ ᱠᱟᱹᱴᱤᱡ ᱤᱧ ᱞᱟᱹᱭᱟ, ᱫᱚᱢᱮ ᱫᱚ ᱵᱟᱝ, ᱟᱹᱰᱤ ᱵᱤᱨᱚᱠᱛᱚᱜ ᱠᱟᱱᱟ ᱯᱮ, ᱥᱚᱢᱚᱭ ᱦᱚᱸ ᱯᱟᱨᱚᱢᱚᱜ ᱠᱟᱱᱟ, ᱵᱮᱲᱟᱭ ᱵᱟᱹᱜᱤᱭᱟᱵᱚᱱ ᱠᱟᱱᱟ᱾ ᱯᱨᱚᱛᱷᱚᱢ ᱠᱟᱛᱷᱟ, ᱜᱮᱞᱤᱞᱤᱭᱳ ᱠᱚᱯᱟᱨᱱᱤᱠᱟᱥ ᱪᱮᱫ ᱠᱤᱱ ᱞᱟᱹᱭ ᱞᱮᱫᱟ? ᱡᱮ ᱵᱟᱹᱵᱩ, ᱫᱷᱟᱹᱨᱛᱤ ᱟᱹᱪᱩᱨᱚᱜ ᱠᱟᱱᱟ, ᱵᱮᱲᱟ ᱫᱚ ᱵᱟᱭ ᱟᱹᱪᱩᱨᱚᱜ ᱠᱟᱱᱟ, ᱵᱮᱲᱟ ᱫᱚ ᱟᱡ ᱢᱩᱫᱽ ᱨᱮᱜᱮ ᱢᱮᱱᱟᱭᱟ, ᱢᱮᱱᱠᱷᱟᱱ ᱫᱷᱟᱹᱨᱛᱤ ᱜᱮ ᱵᱮᱲᱟᱭ ᱵᱮᱲᱮ ᱠᱟᱱᱟ᱾ ᱩᱱᱠᱩ ᱵᱩᱫᱽᱫᱷᱤᱡᱤᱵᱤ ᱥᱤᱠᱠᱷᱤᱛᱚ ᱦᱚᱲ ᱠᱚᱠᱚ ᱯᱟᱹᱥᱤ ᱜᱚᱡ ᱠᱮᱫᱮᱭᱟ᱾ ᱟᱨ ᱟᱵᱚᱨᱮᱱ ᱦᱚᱲ ᱫᱚᱠᱚ ᱞᱟᱹᱭ ᱠᱮᱫᱟ, ᱫᱮᱥ ᱪᱚ ᱟᱹᱪᱩᱨᱚᱜ ᱠᱟᱱ ᱡᱟ ᱜᱚᱸᱥᱟᱭ, ᱫᱤᱥᱚᱢ ᱪᱚ ᱵᱤᱦᱩᱨᱚᱜ ᱠᱟᱱ᱾ ᱯᱩᱨᱟᱹ ᱥᱮᱨᱮᱧ ᱢᱮᱱᱟᱜᱼᱟ, ᱵᱟᱨᱭᱟ ᱠᱟᱛᱷᱟ ᱜᱤᱧ ᱞᱟᱹᱭ ᱠᱮᱫᱟ, ᱵᱟᱨᱭᱟ ᱞᱟᱭᱤᱱ ᱨᱮᱱᱟᱜ ᱢᱩᱪᱟᱹᱫ ᱢᱩᱪᱟᱹᱫ᱾ ᱥᱮᱨᱮᱧ ᱟᱠᱚ ᱥᱮ ᱢᱟᱜ ᱢᱚᱬᱮ ᱨᱮ? ᱩᱱᱟᱹᱜ ᱡᱩᱜᱽ ᱞᱟᱦᱟᱨᱮ ᱤᱧ ᱨᱮᱱ ᱦᱟᱯᱲᱟᱢ ᱠᱚ, ᱵᱟᱝ ᱫᱚ 10 ᱯᱩᱨᱩᱥ, ᱵᱟᱝ ᱫᱚ 100 ᱯᱩᱨᱩᱥ, ᱵᱟᱝ ᱫᱚ 1000 ᱯᱩᱨᱩᱥ ᱞᱟᱦᱟᱨᱮ ᱤᱧ ᱨᱮᱱ ᱦᱟᱯᱲᱟᱢ ᱠᱚᱠᱚ ᱞᱟᱹᱭ ᱦᱚᱴᱚ ᱟᱹᱫᱤᱧᱟ, ᱵᱟᱹᱵᱩ, ᱫᱮᱥ ᱟᱹᱪᱩᱨᱚᱜ ᱠᱟᱱᱟ, ᱫᱤᱥᱚᱢ ᱵᱤᱦᱩᱨᱚᱜ ᱠᱟᱱᱟ᱾ ᱟᱨ ᱡᱚᱠᱷᱚᱱ ᱟᱠᱚ ᱠᱚ ᱞᱟᱹᱭᱚᱜ ᱠᱟᱱᱟ, ᱟᱵᱚ ᱫᱚ ᱚᱥᱤᱠᱠᱷᱤᱛᱚ, ᱟᱵᱚ ᱫᱚ ᱢᱩᱨᱠᱷᱩ, ᱡᱚᱠᱷᱚᱱ ᱟᱠᱚ ᱠᱚ ᱞᱟᱹᱭ ᱠᱮᱫᱟ ᱟᱵᱚᱣᱟᱜ ᱠᱟᱛᱷᱟ, ᱩᱱᱠᱩ ᱠᱚ ᱯᱟᱹᱥᱤ ᱠᱮᱫ ᱠᱚᱣᱟ᱾ ᱢᱮᱱᱠᱷᱟᱱ ᱛᱮᱦᱮᱧ ᱢᱚᱰᱟᱨᱱ ᱥᱟᱭᱮᱱᱥ ᱨᱮ ᱛᱮᱦᱮᱧ ᱠᱚ ᱞᱟᱹᱞᱟᱹᱭ ᱠᱟᱱᱟ, ᱤᱧ ᱫᱚ ᱵᱟᱝ, ᱟᱠᱚ ᱠᱚ ᱞᱟᱹᱞᱟᱹᱭ ᱠᱟᱱᱟ, "The earth is moving round the sun." ᱵᱮᱲᱟ ᱵᱮᱲ ᱠᱟᱛᱮ ᱫᱷᱟᱹᱨᱛᱤ ᱟᱹᱪᱩᱨᱚᱜ ᱠᱟᱱᱟ᱾ ᱛᱟᱦᱞᱮ ᱚᱠᱚᱭ ᱢᱟᱨᱟᱝᱟ? ᱟᱡ ᱢᱟᱨᱟᱝ ᱤᱧ ᱢᱚᱱᱮᱭᱟ ᱥᱮ ᱤᱧᱤᱧ ᱢᱟᱨᱟᱝᱟ ᱥᱮ ᱤᱧ ᱨᱮᱱ ᱦᱟᱯᱲᱟᱢ ᱠᱚᱠᱚ ᱢᱟᱨᱟᱝ ᱛᱤᱧᱟ? ᱱᱚᱣᱟ ᱠᱟᱛᱷᱟ ᱜᱤᱫᱽᱨᱟᱹ ᱯᱮ ᱞᱟᱹᱭ ᱠᱟᱣᱫᱮᱭᱟ? ᱞᱟᱹᱭ ᱠᱟᱣᱫᱮᱭᱟ ᱯᱮ? ᱵᱟᱯᱮ ᱞᱟᱹᱭ ᱠᱟᱣᱫᱮ ᱛᱟᱵᱚᱱ᱾ ᱫᱟᱨᱮ ᱱᱟᱹᱲᱤ ᱦᱚᱸ ᱟᱵᱚᱨᱮᱱ ᱥᱟᱹᱠᱷᱤ᱾ ᱟᱵᱚᱨᱮᱱ ᱟᱭᱳ ᱦᱚᱲ ᱠᱚᱯᱮ ᱮᱱᱮᱡ ᱫᱚ, ᱚᱠᱟ ᱥᱮᱫ ᱛᱮᱯᱮ ᱮᱱᱮᱡᱟ? ᱜᱷᱚᱲᱤ ᱵᱤᱯᱚᱨᱤᱛ ᱛᱮ᱾ ᱮᱠᱫᱚᱢ ᱜᱮᱡ ᱜᱩᱨᱤᱡ ᱦᱚᱸ ᱚᱱᱛᱮ ᱛᱮᱜᱮ ᱯᱮ ᱜᱮᱡ ᱜᱩᱨᱤᱡᱟ, ᱟᱨ ᱟᱵᱚᱨᱮᱱ ᱠᱷᱚᱸᱰ ᱦᱚᱸ ᱚᱱᱛᱮ ᱛᱮᱜᱮ ᱠᱚ ᱠᱷᱚᱸᱰᱟ᱾ ᱦᱟᱡᱟᱨ ᱵᱟᱨ ᱱᱚᱣᱟ ᱠᱟᱛᱷᱟᱧ ᱞᱟᱹᱭ ᱠᱟᱫᱟ ᱵᱤᱵᱷᱤᱱᱱᱚ ᱡᱟᱭᱜᱟ ᱨᱮ᱾ ᱟᱠᱚ ᱠᱚ ᱞᱟᱹᱞᱟᱹᱭ ᱠᱟᱱᱟ, ᱯᱨᱤᱛᱷᱤᱵᱤ ᱮᱱᱴᱤ ᱠᱞᱚᱠᱣᱟᱭᱤᱡ ᱜᱷᱳᱨᱮ, ᱞᱟᱹᱭ ᱫᱚ ᱜᱷᱚᱲᱤ ᱵᱤᱯᱚᱨᱤᱛ ᱥᱮᱫ ᱛᱮ ᱫᱷᱟᱹᱨᱛᱤ ᱟᱹᱪᱩᱨᱚᱜ ᱠᱟᱱᱟ᱾ ᱟᱨ ᱟᱵᱚ ᱫᱚ ᱮᱱᱮᱡ ᱥᱮᱨᱮᱧ ᱛᱟᱞᱟᱛᱮ, ᱨᱚᱲ ᱛᱟᱞᱟᱛᱮ, ᱵᱚᱸᱜᱟ ᱵᱩᱨᱩ ᱛᱟᱞᱟᱛᱮ, ᱠᱷᱚᱸᱰ ᱵᱮᱱᱟᱣ ᱛᱟᱞᱟᱛᱮ ᱟᱵᱚᱨᱮᱱ ᱦᱟᱯᱲᱟᱢ ᱠᱚᱠᱚ ᱞᱟᱹᱭ ᱦᱚᱴᱚᱣᱟᱫ ᱵᱚᱱᱟ, ᱵᱟᱹᱵᱩ, ᱫᱷᱟᱹᱨᱛᱤ ᱫᱚ ᱱᱚᱛᱮ ᱛᱮ ᱟᱹᱪᱩᱨᱚᱜ ᱠᱟᱱᱟ᱾ ᱟᱵᱚ ᱥᱩᱢᱩᱝ ᱫᱚ ᱵᱟᱝ, ᱥᱟᱹᱠᱷᱤ ᱠᱟᱱᱟ ᱠᱚ ᱫᱟᱨᱮ ᱱᱟᱹᱲᱤ, ᱱᱟᱹᱲᱤ ᱦᱚᱸ ᱱᱟᱹᱲᱤ ᱚᱱᱛᱮ ᱛᱮᱜᱮ ᱵᱮᱫᱷᱟᱜᱼᱟ, ᱮᱴᱟᱜ ᱥᱮᱫ ᱛᱮ ᱱᱟᱹᱲᱤ ᱵᱟᱝ ᱵᱮᱫᱷᱟᱜᱼᱟ᱾ ᱱᱚᱣᱟ ᱦᱩᱭᱩᱜ ᱠᱟᱱᱟ ᱟᱵᱚ ᱟᱹᱫᱤᱵᱟᱹᱥᱤ ᱠᱚᱣᱟᱜ, ᱟᱵᱚ ᱥᱟᱱᱛᱟᱲ ᱠᱚᱣᱟᱜ ᱱᱩᱱᱟᱹᱜ ᱫᱟᱢᱟᱱ ᱡᱤᱱᱤᱥ ᱟᱯᱱᱟᱨᱟᱜ ᱠᱟᱱᱟ᱾ ᱜᱤᱫᱽᱨᱟᱹ ᱵᱚᱱ ᱞᱟᱹᱭ ᱠᱟᱣᱫᱮᱭᱟ, ᱵᱟᱹᱵᱩ ᱛᱟᱵᱚᱱ ᱱᱚᱣᱟ ᱠᱟᱛᱷᱟ ᱞᱟᱹᱭᱟᱭ ᱛᱟᱵᱚᱱ ᱯᱮ᱾ ᱢᱟᱹᱭ ᱛᱟᱵᱚᱱ ᱱᱚᱣᱟ ᱠᱟᱛᱷᱟ ᱞᱟᱹᱭᱟᱭ ᱛᱟᱵᱚᱱ ᱯᱮ᱾ ᱠᱚᱲᱟᱢ ᱨᱮ ᱜᱚᱨᱚᱵᱮ ᱵᱩᱡᱷᱟᱹᱣ ᱞᱮᱠᱷᱟᱱ ᱚᱱᱟ ᱵᱤᱞᱤᱫ ᱵᱟᱞᱟᱫ ᱵᱤᱡᱽᱞᱤ ᱵᱟᱹᱛᱤ ᱫᱚ ᱵᱟᱭ ᱟᱯᱱᱟᱨᱟ᱾ ᱩᱱ ᱫᱚᱭ ᱯᱟᱸᱡᱟ ᱠᱤᱱᱟ ᱟᱵᱚᱨᱮᱱ ᱵᱤᱫᱩ ᱪᱟᱸᱫᱟᱱ ᱠᱤᱱ ᱚᱠᱟᱭᱮᱱᱟ? ᱩᱱᱤ ᱜᱤᱫᱽᱨᱟᱹ ᱡᱟᱦᱟᱸ ᱯᱷᱤᱞᱳᱥᱚᱯᱷᱤ ᱥᱮ ᱫᱚᱨᱥᱚᱱ ᱵᱟᱵᱚᱱ ᱞᱟᱹᱭ ᱠᱟᱣᱫᱮᱭᱟ, ᱟᱯᱱᱟᱨ ᱦᱚᱸ ᱵᱟᱵᱚ ᱵᱟᱲᱟᱭᱟ᱾